ᱥᱟᱱᱟᱢ ᱠᱚ ᱡᱚᱦᱟᱨ᱾ ᱟᱹᱞᱤᱧ ᱜᱮ ᱥᱟᱞᱠᱷᱩ ᱢᱟᱨᱰᱤ᱾ ᱟᱥᱟᱭᱟᱹᱧ ᱟᱯᱮ ᱥᱟᱱᱟᱢ ᱠᱚ ᱡᱚᱛᱚ ᱱᱟᱯᱟᱭ ᱨᱮᱜᱮ ᱢᱮᱱᱟᱜ ᱯᱮᱭᱟ᱾ ᱛᱚᱵᱮ ᱟᱨ ᱵᱟᱝ ᱵᱤᱞᱚᱢ ᱠᱟᱛᱮ ᱛᱮᱦᱮᱧᱟᱜ ᱵᱞᱚᱜ ᱵᱚ ᱮᱛᱚᱦᱚᱵ ᱞᱮᱜᱮ᱾ ᱡᱚᱛᱚ ᱠᱚᱵᱚ ᱵᱟᱲᱟᱭ ᱜᱮᱭᱟ, ᱠᱟᱛᱟᱨ ᱨᱮ ᱯᱷᱩᱴᱵᱚᱞ ᱣᱟᱨᱞᱰ ᱠᱟᱯ 2022 ᱪᱟᱹᱞᱩ ᱟᱠᱟᱱᱟ᱾ ᱟᱨ ᱱᱤᱭᱟᱹ ᱵᱟᱨᱥᱤᱧ ᱫᱚ ᱨᱟᱣᱩᱱᱰ 16 ᱨᱮᱱᱟᱜ ᱢᱮᱪ ᱦᱩᱭᱩᱜ ᱠᱟᱱᱟ, ᱡᱟᱦᱟᱸ ᱫᱚ ᱯᱨᱤ ᱠᱣᱟᱴᱟᱨ ᱯᱷᱟᱭᱱᱟᱞ ᱢᱮᱱᱛᱮ ᱵᱚ ᱢᱮᱱᱮᱜᱼᱟ᱾ ᱚᱱᱟᱨᱮ ᱦᱚᱞᱟ ᱵᱟᱨᱭᱟ ᱢᱮᱪ ᱛᱟᱦᱮᱸ ᱞᱮᱱᱟ᱾ ᱯᱨᱚᱛᱷᱚᱢ ᱢᱮᱪ ᱨᱮᱫᱚ ᱯᱷᱨᱟᱱᱥ ᱥᱟᱶᱛᱮ ᱯᱳᱞᱟᱱᱰ ᱠᱤᱱ ᱧᱟᱯᱟᱢ ᱞᱮᱱᱟ, ᱟᱨ ᱫᱚᱥᱟᱨ ᱢᱮᱪ ᱨᱮᱫᱚ ᱤᱝᱞᱚᱱᱰ ᱟᱨ ᱥᱮᱱᱮᱜᱟᱞ ᱠᱤᱱ ᱧᱟᱯᱟᱢ ᱞᱮᱱ ᱛᱟᱦᱮᱸᱫ᱾ ᱛᱚᱵᱮ ᱯᱨᱚᱛᱷᱚᱢ ᱢᱮᱪ ᱡᱟᱦᱟᱸ 8:30 ᱤᱱᱰᱤᱭᱟᱱ ᱴᱟᱭᱤᱢ ᱨᱮ ᱦᱩᱭ ᱞᱮᱱ ᱛᱟᱦᱮᱸᱫ, ᱚᱱᱟ ᱨᱮᱫᱚ ᱠᱤᱱ ᱧᱟᱯᱟᱢ ᱞᱮᱱ ᱛᱟᱦᱮᱸᱫ ᱯᱷᱨᱟᱱᱥ ᱟᱨ ᱯᱳᱞᱟᱱᱰ᱾ ᱵᱟᱨᱭᱟ ᱡᱟᱠ ᱤᱭᱩᱨᱳᱯᱤᱭᱟᱱ ᱥᱟᱨᱠᱤᱴ ᱨᱮᱱ ᱴᱤᱢ ᱠᱟᱱ ᱛᱟᱦᱮᱱ ᱠᱤᱱ, ᱡᱟᱦᱟᱸ ᱨᱮᱫᱚ ᱟᱹᱰᱤ ᱱᱟᱯᱟᱭ ᱱᱟᱯᱟᱭ ᱯᱞᱮᱭᱟᱨᱥ ᱠᱚᱠᱚ ᱛᱟᱦᱮᱸ ᱞᱮᱱ ᱛᱟᱦᱮᱸᱫ᱾ ᱡᱚᱛᱚ ᱦᱚᱲ ᱜᱮᱵᱚ ᱵᱟᱲᱟᱭᱟ, ᱯᱷᱨᱟᱱᱥ ᱫᱚᱠᱤᱱ ᱪᱟᱞᱟᱣ ᱞᱮᱱ ᱛᱟᱦᱮᱸᱫ ᱪᱟᱞᱟᱣᱮᱱ ᱣᱟᱨᱞᱰ ᱠᱟᱯ ᱨᱮᱱ ᱣᱟᱨᱞᱰ ᱪᱟᱢᱯᱤᱭᱟᱱ ᱯᱷᱨᱟᱱᱥ᱾ ᱟᱨ ᱯᱳᱞᱟᱱᱰ ᱦᱚᱸ ᱢᱤᱫ ᱥᱴᱨᱚᱝ ᱴᱤᱢ, ᱡᱟᱦᱟᱸ ᱨᱮ ᱟᱹᱰᱤ ᱵᱮᱥ ᱵᱮᱥ ᱯᱨᱚᱞᱤᱯᱷᱤᱠ ᱥᱴᱨᱟᱭᱠᱟᱨ, ᱡᱟᱦᱟᱸᱭ ᱫᱚᱠᱚ ᱢᱮᱛᱟ ᱠᱤᱱᱟ ᱨᱚᱵᱟᱨᱴ ᱞᱮᱣᱟᱱᱰᱚᱥᱠᱤ, ᱚᱱᱠᱟ ᱞᱮᱠᱟᱱ ᱯᱞᱮᱭᱟᱨ ᱠᱚᱠᱤᱱ ᱛᱟᱦᱮᱸ ᱞᱮᱱ ᱛᱟᱦᱮᱸᱫ᱾ ᱛᱚᱵᱮ ᱦᱚᱞᱟ ᱡᱟᱦᱟᱸᱭ ᱠᱚ ᱢᱮᱪ ᱠᱚ ᱧᱮᱞ ᱠᱟᱜ, ᱩᱱᱠᱩ ᱠᱚ ᱴᱷᱤᱠᱟᱹ ᱫᱟᱲᱮᱭᱟᱜᱼᱟ ᱡᱮ ᱛᱤᱱᱟᱹᱜ ᱤᱱᱴᱮᱱᱥ ᱛᱟᱦᱮᱸ ᱞᱮᱱᱟ ᱢᱮᱪ᱾ ᱯᱩᱭᱞᱩ ᱠᱷᱚᱱ ᱜᱮ ᱢᱤᱫᱴᱟᱝ ᱜᱳᱞ ᱨᱮᱱᱟᱝ ᱥᱟᱨᱟᱫᱤᱱ ᱪᱟᱱᱥᱮᱥ ᱠᱨᱤᱭᱮᱴᱚᱜ ᱠᱟᱱ ᱛᱟᱦᱮᱸᱫ, ᱢᱮᱱᱠᱷᱟᱱ ᱚᱱᱟ ᱰᱮᱰ ᱵᱞᱚᱠ ᱩᱱ ᱞᱚᱜᱚᱱ ᱵᱟᱝ ᱨᱟᱹᱯᱩᱫ ᱫᱟᱲᱮᱭᱟᱜ ᱠᱟᱱ ᱛᱟᱦᱮᱸᱫ᱾ ᱢᱮᱪ ᱨᱮᱱᱟᱜ ᱯᱷᱟᱥᱴ ᱦᱟᱯ ᱦᱩᱭᱩᱜ ᱢᱟᱲᱟᱝ ᱨᱮᱱᱟᱜ ᱞᱟᱹᱭ ᱫᱚ 44 ᱢᱤᱱᱤᱴ ᱨᱮ ᱚᱞᱤᱵᱷᱤᱭᱟ ᱡᱤᱨᱩᱰ ᱛᱟᱹᱠᱤᱱ ᱢᱤᱫᱴᱟᱝ ᱠᱤᱱ ᱜᱳᱞ ᱠᱮᱜᱼᱟ, ᱡᱟᱦᱟᱸ ᱵᱤᱫᱟᱹᱞ ᱛᱮ ᱯᱷᱨᱟᱱᱥ 1-0 ᱜᱳᱞ ᱢᱟᱲᱟᱝ ᱛᱮ ᱯᱷᱟᱥᱴ ᱦᱟᱯ ᱫᱚᱭ ᱢᱩᱪᱟᱹᱫ ᱠᱮᱜᱼᱟ᱾ ᱢᱮᱪ ᱨᱮᱱᱟᱝ ᱫᱚᱥᱟᱨ ᱦᱟᱯ ᱨᱮ ᱟᱹᱰᱤ ᱪᱚᱨᱚᱠ ᱢᱮᱪ ᱦᱩᱭᱱᱟ, ᱟᱹᱰᱤ ᱤᱱᱴᱮᱱᱥ, ᱢᱮᱱᱫᱚ ᱜᱳᱞ ᱨᱮᱱᱟᱜ ᱟᱹᱰᱤᱜᱟᱱ ᱪᱟᱱᱥᱮᱥ ᱛᱟᱦᱮᱸ ᱞᱮᱱᱟ, ᱢᱮᱱᱠᱷᱟᱱ ᱚᱱᱟ ᱜᱳᱞ ᱡᱟᱦᱟᱸᱭ ᱯᱷᱨᱟᱱᱥ ᱨᱮᱱ ᱠᱤᱯᱟᱨ ᱦᱤᱭᱩᱜᱳ ᱞᱚᱨᱤᱥ, ᱩᱱᱠᱤᱱ ᱡᱟᱦᱟᱸᱭ ᱠᱞᱟᱵᱽ ᱯᱷᱩᱴᱵᱚᱞ ᱨᱮ ᱴᱚᱴᱮᱱᱦᱟᱢ ᱦᱚᱴᱥᱯᱩᱨᱥ ᱠᱷᱚᱱ ᱠᱤᱱ ᱮᱱᱮᱡ ᱛᱟᱦᱮᱸᱱ, ᱩᱱᱠᱤᱱ ᱟᱹᱰᱤᱜᱟᱱ ᱜᱳᱞ ᱠᱤᱱ ᱥᱮᱵᱷ ᱠᱮᱜᱼᱟ, ᱡᱟᱦᱟᱸ ᱠᱷᱟᱹᱛᱤᱨ ᱛᱮ ᱯᱳᱞᱟᱱᱰ ᱴᱤᱢ ᱜᱳᱞ ᱵᱟᱭ ᱜᱳᱞ ᱫᱟᱲᱮᱭᱟᱜ ᱛᱟᱦᱮᱸᱫ᱾ ᱚᱱᱠᱟ ᱵᱷᱤᱛᱨᱤ ᱨᱮ ᱡᱟᱦᱟᱸᱭ ᱫᱚᱵᱚ ᱵᱟᱲᱟᱭᱟ ᱠᱮᱞᱤᱭᱟᱱ ᱮᱢᱵᱟᱯᱮ ᱢᱮᱱᱛᱮ ᱠᱚ ᱢᱮᱛᱟ ᱠᱤᱱᱟ, ᱯᱮᱨᱤᱥ ᱥᱮᱱᱴ ᱡᱟᱨᱢᱟᱱ ᱠᱷᱚᱱ ᱠᱤᱱ ᱮᱱᱮᱡᱼᱟ, ᱯᱷᱨᱟᱱᱥ ᱨᱮᱱ ᱥᱴᱨᱟᱭᱠᱟᱨ ᱠᱮᱞᱤᱭᱟᱱ ᱮᱢᱵᱟᱯᱮ ᱛᱟᱹᱠᱤᱱ 74th minute ᱨᱮ ᱢᱤᱫᱴᱟᱝ ᱠᱟᱣᱩᱱᱴᱟᱨ ᱟᱴᱟᱠ ᱨᱮ ᱟᱹᱰᱤ ᱪᱚᱨᱚᱠ ᱵᱚᱠᱥ ᱵᱷᱤᱛᱤᱨ ᱠᱷᱚᱱ ᱠᱤᱱ ᱯᱟᱣᱟᱨᱯᱷᱩᱞ ᱢᱤᱫᱴᱟᱝ ᱠᱤᱱ ᱥᱚᱴ ᱞᱮᱫ ᱛᱟᱦᱮᱸᱫ, ᱡᱟᱦᱟᱸ ᱨᱮ ᱜᱳᱞᱠᱤᱯᱟᱨ ᱥᱟᱵ ᱨᱮᱱᱟᱝ ᱪᱮᱫ ᱦᱚᱸ ᱢᱤᱫᱴᱟᱝ ᱪᱟᱱᱥ ᱜᱮ ᱵᱟᱝ ᱛᱟᱦᱮᱸ ᱞᱮᱱ ᱛᱟᱦᱮᱸᱫ ᱥᱮᱵᱷ ᱨᱮᱱᱟᱝ᱾ ᱚᱱᱠᱟᱛᱮ ᱯᱷᱨᱟᱱᱥ 2-0 ᱜᱳᱞ ᱛᱮ ᱢᱟᱲᱟᱝ ᱛᱮ ᱛᱟᱦᱮᱸᱭᱮᱱᱟᱭ᱾ ᱢᱮᱪ ᱪᱟᱹᱞᱩᱭᱮᱱᱟ ᱚᱱᱠᱟᱜᱮ counter attack football, attacking football, counter attacking football ᱵᱷᱤᱛᱨᱤ ᱨᱮᱱᱟᱝ ᱟᱹᱰᱤ ᱨᱳᱢᱟᱸᱪ ᱛᱟᱦᱮᱸ ᱞᱮᱱ ᱛᱟᱦᱮᱸᱫ᱾ ᱚᱱᱟ ᱵᱷᱤᱛᱨᱤ ᱨᱮ 91st minute ᱨᱮ ᱟᱨ ᱢᱤᱫ ᱫᱮᱠᱷᱟ ᱠᱤᱞᱤᱭᱟᱱ ᱮᱢᱵᱟᱯᱮ ᱜᱮ ᱚᱱᱠᱟᱜᱮ inside the box, within 18 yard box ᱵᱷᱤᱛᱨᱤ ᱨᱮ ᱢᱤᱫᱴᱟᱝ ᱣᱟᱞ ᱯᱟᱥ ᱞᱮᱠᱟ ᱮᱱᱮᱡ ᱠᱟᱛᱮ ᱢᱤᱫᱴᱟᱝ ᱫᱩᱨᱚᱱᱛᱚ ᱥᱚᱴ ᱛᱟᱦᱮᱸ ᱞᱮᱱ ᱛᱟᱦᱮᱸᱫ, ᱡᱟᱦᱟᱸ ᱫᱚ ᱜᱳᱞ ᱞᱮᱱ ᱛᱟᱦᱮᱸᱫ᱾ ᱚᱱᱠᱟᱛᱮ ᱯᱷᱨᱟᱱᱥ 3-0 ᱛᱮ ᱞᱤᱰᱤᱝ ᱠᱮᱜᱼᱟᱭ᱾ ᱯᱷᱟᱥᱴ ᱦᱟᱯᱷ ᱪᱟᱵᱟᱭᱮᱱᱟ᱾ ᱥᱮᱠᱮᱱᱰ ᱦᱟᱯᱷ ᱨᱮᱱᱟᱝ ᱦᱚᱸ ᱚᱱᱠᱟᱜᱮ ᱡᱟᱥᱴ ᱮᱠᱥᱴᱨᱟ ᱴᱟᱭᱤᱢ ᱡᱟᱦᱟᱸ ᱛᱟᱦᱮᱱᱟ ᱤᱱᱡᱩᱨᱤ ᱠᱚᱣᱟᱜ ᱠᱚ ᱯᱞᱮᱭᱟᱨᱥ ᱠᱚ, ᱚᱱᱟ ᱤᱱᱡᱩᱨᱤ ᱨᱮᱱᱟᱝ, ᱚᱱᱟ ᱫᱚ 5 ᱢᱤᱱᱤᱴ ᱛᱟᱦᱮᱸ ᱞᱮᱱ ᱛᱟᱦᱮᱸᱫ ᱮᱠᱥᱴᱨᱟ ᱴᱟᱭᱤᱢ, ᱢᱮᱱᱠᱷᱟᱱ ᱚᱱᱟ ᱮᱠᱥᱴᱨᱟ ᱴᱟᱭᱤᱢ ᱤᱱᱡᱩᱨᱤ ᱵᱷᱤᱛᱨᱤ ᱨᱮᱦᱚᱸ ᱟᱹᱰᱤᱜᱟᱱ ᱟᱨᱦᱚᱸ ᱴᱟᱭᱤᱢ ᱞᱮᱯᱥ ᱞᱮᱱ ᱛᱟᱦᱮᱸᱫ, ᱡᱟᱦᱟᱸ ᱠᱷᱟᱹᱛᱤᱨ ᱛᱮ ᱚᱱᱟ ᱫᱚ ᱯᱟᱠᱷᱟᱯᱟᱠᱷᱤ 9 ᱢᱤᱱᱤᱴ ᱜᱟᱱ ᱢᱮᱪ ᱦᱩᱭᱱᱟ᱾ 90 ᱯᱞᱟᱥ 9 ᱢᱤᱱᱤᱴ ᱨᱮ ᱢᱤᱫᱴᱟᱝ ᱥᱚᱴ ᱦᱩᱭ ᱞᱮᱱ ᱛᱟᱦᱮᱸᱫ ᱯᱳᱞᱟᱱᱰ ᱯᱟᱥᱴᱟ ᱥᱮᱱ ᱠᱷᱚᱱ, ᱚᱱᱟ ᱫᱚ ᱯᱷᱨᱮᱧᱪ ᱵᱟᱞᱟ ᱡᱟᱦᱟᱸᱭ ᱠᱚ ᱛᱟᱦᱮᱸ ᱞᱮᱱ ᱛᱟᱦᱮᱸᱫ ᱯᱷᱨᱟᱱᱥ ᱨᱮᱱ ᱰᱤᱯᱷᱮᱱᱰᱟᱨ, ᱚᱱᱟ ᱢᱤᱫᱴᱟᱝ ᱥᱞᱟᱭᱤᱴ ᱦᱮᱱᱰᱵᱚᱞ ᱛᱟᱦᱮᱸ ᱞᱮᱱ ᱛᱟᱦᱮᱸᱫ, ᱚᱱᱟ VAR ᱨᱮ ᱨᱤᱵᱷᱤᱭᱩ ᱠᱟᱛᱮ ᱩᱛᱟᱹᱨ ᱩᱱᱤ ᱮᱢ ᱠᱮᱜᱼᱟ ᱠᱤᱱ ᱨᱮᱯᱷᱨᱤ ᱯᱮᱱᱟᱞᱴᱤ ᱢᱮᱱᱛᱮ᱾ ᱚᱱᱟᱨᱮ ᱢᱤᱫᱴᱟᱝ ᱟᱹᱰᱤ ᱠᱚᱢᱤᱠ ᱥᱤᱪᱩᱭᱮᱥᱚᱱ ᱦᱩᱭᱱᱟ᱾ ᱠᱚᱢᱤᱠ ᱥᱤᱪᱩᱭᱮᱥᱚᱱ ᱱᱚᱝᱠᱟ ᱦᱩᱭᱱᱟ, ᱱᱤᱛᱚᱜᱟᱜ ᱡᱟᱦᱟᱸ ᱯᱷᱩᱴᱵᱚᱞ ᱨᱮᱱᱟᱜ ᱨᱩᱞ ᱦᱤᱥᱟᱹᱵ ᱛᱮ ᱛᱤᱱ ᱡᱚᱠᱷᱟ ᱯᱮᱱᱟᱞᱴᱤ ᱥᱩᱴ ᱟᱣᱩᱴ ᱦᱩᱭᱩᱜᱼᱟ, ᱵᱚᱞ ᱥᱩᱴᱤᱝ ᱢᱟᱲᱟᱝ ᱨᱮ ᱜᱳᱞᱠᱤᱯᱚᱨ ᱨᱟᱜ ᱢᱤᱫᱴᱟᱝ ᱡᱟᱸᱜᱟ ᱮᱴᱞᱤᱥᱴ ᱞᱟᱭᱤᱱ ᱨᱮᱱᱟᱝ ᱪᱮᱛᱟᱱ ᱨᱮ ᱛᱟᱦᱮᱸ ᱠᱟᱛᱷᱟ᱾ ᱢᱮᱱᱠᱷᱟᱱ ᱚᱱᱟ ᱡᱟᱦᱟᱸ ᱯᱷᱟᱥᱴ ᱴᱟᱭᱤᱢ ᱥᱩᱴᱤᱝ ᱤᱫᱤ ᱠᱮᱜᱼᱟ ᱨᱚᱵᱟᱨᱴ ᱞᱮᱣᱟᱱᱰᱚᱥᱠᱤ ᱛᱤᱠᱤᱱ, ᱚᱱᱟ ᱵᱚᱞ ᱛᱷᱟᱹᱭᱟᱹ ᱢᱟᱲᱟᱝ ᱨᱮ ᱜᱳᱞᱠᱤᱯᱚᱨ ᱦᱤᱭᱩᱜᱳ ᱞᱩᱨᱤᱥ ᱛᱤᱠᱤᱱ ᱫᱚ ᱢᱤᱫ ᱡᱟᱸᱜᱟ ᱠᱤᱱ ᱢᱟᱲᱟᱝ ᱤᱫᱤ ᱞᱮᱱ ᱛᱟᱦᱮᱸᱫ᱾ ᱜᱳᱞ ᱞᱟᱭᱤᱱ ᱪᱮᱛᱟᱱ ᱨᱮ ᱟᱹᱠᱤᱱᱟᱜ ᱚᱠᱟ ᱡᱟᱸᱜᱟ ᱦᱚᱸ ᱵᱟᱭ ᱛᱟᱦᱮᱸ ᱞᱮᱱ ᱛᱟᱦᱮᱸᱫ᱾ VAR ᱛᱮ ᱟᱨᱦᱚᱸ ᱢᱤᱫ ᱫᱮᱠᱷᱟ ᱨᱤᱴᱮᱠ ᱞᱟᱹᱜᱤᱫ ᱛᱮ ᱨᱮᱯᱷᱨᱤ ᱴᱷᱮᱱ ᱱᱤᱨᱫᱮᱥ ᱦᱮᱡ ᱮᱱᱟ, ᱚᱱᱟ ᱟᱨ ᱢᱤᱫ ᱫᱷᱟᱣ ᱨᱤᱴᱮᱠ ᱦᱩᱭᱱᱟ᱾ ᱯᱷᱟᱥᱴ ᱟᱴᱮᱢᱯᱴ ᱨᱮ ᱡᱟᱦᱟᱸ ᱨᱚᱵᱟᱨᱴ ᱞᱮᱣᱟᱱᱰᱚᱥᱠᱤ ᱠᱤᱱ ᱛᱷᱟᱹᱭᱟᱹ ᱞᱮᱫ ᱛᱟᱦᱮᱸᱫ, ᱚᱱᱟ ᱫᱚ ᱦᱤᱭᱩᱜᱳ ᱞᱚᱨᱤᱥ ᱛᱤᱠᱤᱱ ᱞᱮᱸᱜᱟ ᱯᱟᱥᱴᱟ ᱰᱟᱭᱤᱵᱷ ᱠᱟᱛᱮ ᱜᱨᱟᱣᱩᱱᱰᱟᱨ ᱥᱚᱴ ᱛᱟᱦᱮᱸ ᱞᱮᱱᱟ, ᱟᱹᱰᱤ ᱪᱚᱨᱚᱠ ᱠᱤᱱ ᱥᱮᱵᱷ ᱞᱮᱫ ᱛᱟᱦᱮᱸᱫ᱾ ᱢᱮᱱᱠᱷᱟᱱ ᱥᱮᱠᱮᱱᱰ ᱡᱟᱦᱟᱸ ᱨᱤᱴᱮᱠ ᱥᱚᱴ ᱦᱩᱭᱱᱟ, ᱚᱱᱟ ᱨᱮᱫᱚ ᱦᱤᱭᱩᱜᱳ ᱞᱚᱨᱤᱥ ᱛᱟᱹᱠᱤᱱ ᱯᱷᱮᱞ ᱮᱱᱟ ᱠᱤᱱ ᱟᱨ ᱨᱚᱵᱟᱨᱴ ᱞᱮᱣᱟᱱᱰᱚᱥᱠᱤ ᱚᱱᱟ ᱨᱮᱠᱤᱱ ᱜᱳᱞ ᱨᱩᱣᱟᱹᱲ ᱠᱮᱜᱼᱟ᱾ ᱱᱚᱝᱠᱟᱛᱮ ᱦᱚᱞᱟᱱᱟᱜ ᱢᱮᱪ ᱫᱚ ᱯᱷᱨᱟᱱᱥ 3-1 ᱛᱮ ᱫᱟᱲᱮ ᱠᱟᱛᱮ ᱠᱣᱟᱴᱟᱨ ᱯᱷᱟᱭᱱᱟᱞ ᱛᱮᱠᱤᱱ ᱥᱮᱱ ᱮᱱᱟ᱾ ᱫᱚᱥᱟᱨ ᱢᱮᱪ ᱡᱟᱦᱟᱸ ᱛᱟᱦᱮᱸ ᱞᱮᱱ ᱛᱟᱦᱮᱸᱫ ᱤᱝᱞᱚᱱᱰ ᱵᱷᱟᱨᱥᱮᱥ ᱥᱮᱱᱮᱜᱟᱞ ᱧᱤᱫᱟᱹ 12:30 ᱨᱮ, ᱚᱱᱟ ᱫᱚ ᱚᱞ ᱵᱟᱭᱟᱛ ᱥᱴᱮᱰᱤᱭᱟᱢ ᱨᱮ ᱛᱟᱦᱮᱸ ᱞᱮᱱ ᱛᱟᱦᱮᱸᱫ᱾ ᱟᱹᱰᱤ ᱪᱚᱨᱚᱠ ᱤᱝᱞᱚᱱᱰ ᱡᱟᱦᱟᱸ ᱢᱤᱫᱴᱟᱝ ᱫᱩᱨᱫᱟᱱᱛᱚ ᱯᱷᱚᱨᱢ ᱨᱮ ᱦᱮᱱᱟᱭ ᱛᱟᱦᱮᱸᱫ, ᱩᱱᱤ ᱟᱯᱷᱨᱤᱠᱟᱱ ᱪᱟᱢᱯᱤᱭᱟᱱ ᱥᱮᱱᱮᱜᱟᱞ ᱥᱟᱞᱟᱜ ᱠᱤᱱ ᱧᱟᱯᱟᱢ ᱞᱮᱱ ᱛᱟᱦᱮᱸᱫ᱾ ᱥᱮᱱᱮᱜᱟᱞ ᱡᱚᱛᱚ ᱦᱚᱲ ᱵᱚ ᱵᱟᱲᱟᱭᱟ, ᱥᱟᱫᱤᱭᱳ ᱢᱟᱱᱮ ᱡᱟᱦᱟᱸᱭ ᱫᱚ ᱛᱟᱹᱠᱤᱱ ᱯᱨᱚᱞᱤᱯᱷᱤᱠ ᱥᱴᱨᱟᱭᱠᱟᱨ, ᱩᱱᱠᱤᱱᱟᱜ ᱤᱱᱡᱚᱨᱰ ᱠᱷᱟᱹᱛᱤᱨ ᱛᱮ ᱩᱱᱠᱤᱱ ᱴᱤᱢ ᱨᱮ ᱱᱤᱛᱚᱜ ᱵᱟᱹᱱᱩᱜ ᱠᱤᱱᱟ᱾ ᱚᱱᱟ ᱪᱤᱠᱟᱹᱛᱮ ᱟᱠᱚᱣᱟᱜ ᱚᱱᱟ ᱡᱟᱦᱟᱸ ᱮᱴᱮᱠᱤᱝ ᱞᱟᱭᱤᱱ ᱛᱟᱦᱮᱸ ᱞᱮᱱ ᱛᱟᱦᱮᱸᱫ, ᱚᱱᱟ ᱫᱚ ᱟᱹᱰᱤ ᱫᱩᱨᱵᱚᱞ ᱫᱷᱟᱨᱟᱭᱮᱱᱟ᱾ ᱮᱱᱛᱮ ᱨᱮᱦᱚᱸ ᱟᱠᱚ ᱟᱹᱰᱤ ᱡᱳᱨ ᱠᱚ ᱪᱷᱩᱴᱟᱹᱣ ᱞᱮᱱ ᱛᱟᱦᱮᱸᱫ, ᱰᱤᱯᱷᱮᱱᱥᱤᱵᱷ ᱠᱨᱤᱭᱮᱴ ᱠᱟᱛᱮ ᱪᱮᱫ ᱞᱮᱠᱟ ᱢᱮᱪ ᱠᱚ ᱮᱱᱮᱡᱟ, ᱠᱟᱣᱩᱱᱴᱟᱨ ᱮᱴᱮᱠᱤᱝ ᱯᱷᱩᱴᱵᱚᱞ ᱠᱚ ᱮᱱᱮᱡᱟ, ᱚᱱᱟ ᱞᱟᱹᱜᱤᱫ ᱛᱮ ᱟᱠᱚᱣᱟᱜ ᱠᱳᱪ ᱨᱮᱭᱟᱜ ᱢᱤᱫᱴᱟᱝ ᱥᱴᱨᱟᱴᱮᱡᱤ ᱛᱟᱦᱮᱸ ᱞᱮᱱ ᱛᱟᱦᱮᱸᱫ᱾ ᱢᱮᱱᱠᱷᱟᱱ ᱚᱱᱟ ᱵᱷᱤᱛᱨᱤ ᱛᱮ 30 ᱢᱤᱱᱤᱴ ᱨᱮ ᱢᱤᱫᱴᱟᱝ ᱟᱹᱰᱤ ᱢᱟᱨᱟᱝ ᱪᱟᱱᱥ ᱠᱚ ᱧᱟᱢ ᱞᱮᱫ ᱛᱟᱦᱮᱸᱫ ᱤᱱᱥᱟᱭᱤᱰ ᱫᱟ ᱵᱚᱠᱥ, ᱟᱨ ᱚᱱᱟ ᱥᱩᱴᱤᱝ ᱦᱚᱸ ᱦᱩᱭ ᱞᱮᱱ ᱛᱟᱦᱮᱸᱫ᱾ ᱢᱮᱱᱠᱷᱟᱱ ᱤᱝᱞᱚᱱᱰ ᱨᱤᱱᱤᱡ ᱡᱟᱦᱟᱸᱭ ᱜᱳᱞᱠᱤᱯᱟᱨ ᱠᱤᱱ ᱛᱟᱦᱮᱸ ᱞᱮᱱ ᱛᱟᱦᱮᱸᱫ ᱡᱚᱨᱰᱟᱱ ᱯᱤᱠᱯᱷᱳᱨᱰ, ᱩᱱᱠᱤᱱ ᱢᱤᱫᱴᱟᱝ ᱞᱮᱸᱜᱟ ᱯᱟᱥᱴᱟ ᱨᱮ ᱛᱤ ᱛᱮ ᱟᱹᱰᱤ ᱥᱴᱨᱚᱝ ᱢᱤᱫᱴᱟᱝ ᱠᱤᱱ ᱥᱮᱵᱷ ᱞᱮᱫ ᱛᱟᱦᱮᱸᱫ, ᱡᱟᱦᱟᱸ ᱠᱷᱟᱹᱛᱤᱨ ᱛᱮ ᱚᱱᱟ ᱵᱟᱭ ᱜᱳᱞ ᱦᱩᱭ ᱫᱟᱲᱮᱭᱟᱱᱟ᱾ ᱵᱟᱝᱠᱷᱟᱱ ᱚᱱᱟ ᱡᱩᱫᱤ ᱦᱩᱱᱟᱹᱝ ᱜᱳᱞ ᱠᱚᱜᱼᱟ, ᱥᱮᱱᱮᱜᱟᱞ 1-0 ᱛᱮ ᱦᱩᱱᱟᱹᱝ ᱞᱤᱰ ᱠᱤᱱ ᱤᱫᱤ ᱠᱮᱭᱟ ᱣᱤᱫᱤᱱ 30 ᱢᱤᱱᱤᱴ ᱵᱷᱤᱛᱨᱤ ᱨᱮ ᱠᱷᱟᱱ ᱜᱮ᱾ ᱢᱮᱱᱠᱷᱟᱱ ᱠᱟᱣᱩᱱᱴᱟᱨ ᱮᱴᱮᱠᱤᱝ ᱯᱷᱩᱴᱵᱚᱞ ᱵᱷᱤᱛᱨᱤ ᱨᱮ ᱡᱩᱰ ᱵᱮᱞᱤᱝᱦᱟᱢ ᱢᱮᱱᱛᱮ ᱡᱟᱦᱟᱸᱭ ᱯᱞᱮᱭᱟᱨᱥ ᱦᱮᱱᱟᱜ ᱠᱤᱱᱟ ᱤᱝᱞᱚᱱᱰ ᱨᱤᱱ ᱴᱤᱱᱮᱡᱽ ᱯᱞᱮᱭᱟᱨᱥ, ᱡᱩᱰ ᱵᱮᱞᱤᱝᱦᱟᱢ, ᱩᱱᱠᱤᱱ ᱟᱹᱰᱤ ᱪᱚᱨᱚᱠ ᱢᱤᱫᱴᱟᱝ ᱵᱚᱞ ᱞᱮᱯᱷᱴ ᱥᱟᱭᱤᱰ ᱠᱷᱚᱱ ᱠᱤᱱ ᱤᱫᱤ ᱠᱮᱜᱼᱟ, ᱤᱫᱤ ᱠᱟᱛᱮ ᱢᱤᱫᱴᱟᱝ ᱠᱨᱚᱥ ᱠᱤᱱ ᱮᱢ ᱠᱮᱜᱼᱟ, ᱡᱟᱦᱟᱸ ᱫᱚ ᱡᱚᱨᱰᱟᱱ ᱦᱮᱱᱰᱟᱨᱥᱚᱱ, ᱡᱟᱦᱟᱸ ᱫᱚ ᱢᱤᱰᱯᱷᱤᱞᱰ ᱨᱮᱱ ᱯᱞᱮᱭᱟᱨ ᱠᱤᱱ ᱛᱟᱦᱮᱸ ᱠᱟᱱᱟ, ᱞᱤᱵᱷᱟᱨᱯᱩᱞ ᱠᱷᱚᱱ ᱠᱤᱱ ᱮᱱᱮᱡᱼᱟ ᱠᱞᱟᱵᱽ ᱯᱷᱩᱴᱵᱚᱞ, ᱩᱱᱠᱤᱱ ᱟᱹᱰᱤ ᱪᱚᱨᱚᱠ ᱢᱤᱫᱴᱟᱝ ᱞᱮᱸᱜᱟ ᱡᱟᱸᱜᱟ ᱛᱮᱠᱤᱱ ᱛᱷᱟᱹᱭᱟᱹ ᱠᱟᱛᱮ ᱚᱱᱟ ᱫᱚᱠᱤᱱ ᱜᱳᱞ ᱠᱮᱜᱼᱟ᱾ ᱚᱱᱟ ᱜᱳᱞ ᱫᱚ 38 ᱢᱤᱱᱤᱴ ᱨᱮ ᱦᱩᱭ ᱞᱮᱱ ᱛᱟᱦᱮᱸᱫ᱾ ᱚᱱᱟ ᱵᱤᱫᱟᱹᱞ ᱛᱮᱜᱮ, ᱡᱚᱨᱰᱟᱱ ᱦᱮᱱᱰᱟᱨᱥᱚᱱ ᱨᱮᱱᱟᱜ ᱜᱳᱞ ᱵᱤᱫᱟᱹᱞ ᱛᱮᱜᱮ ᱤᱝᱞᱚᱱᱰ ᱫᱚ 1-0 ᱜᱳᱞ ᱢᱟᱲᱟᱝ ᱛᱮ ᱢᱟᱲᱟᱝ ᱮᱱᱟ᱾ ᱮᱱᱮᱡ ᱨᱮᱱᱟᱝ ᱴᱷᱤᱠ ᱦᱟᱯᱷ ᱴᱟᱭᱤᱢ ᱨᱮᱱᱟᱝ ᱡᱟᱦᱟᱸ ᱮᱠᱥᱴᱨᱟ ᱴᱟᱭᱤᱢ ᱛᱟᱦᱮᱸ ᱞᱮᱱ ᱛᱟᱦᱮᱸᱫ, 45th plus 3 minute ᱨᱮ ᱦᱮᱨᱤ ᱠᱮᱱ ᱛᱤᱠᱤᱱ ᱢᱤᱫᱴᱟᱝ ᱫᱩᱨᱫᱟᱱᱛᱚ ᱠᱟᱣᱩᱱᱴᱟᱨ ᱟᱴᱟᱠ ᱛᱮ ᱨᱟᱭᱤᱴ ᱥᱟᱭᱤᱰ ᱠᱷᱚᱱ ᱥᱮᱱ ᱠᱟᱛᱮ ᱢᱤᱫᱴᱟᱝ ᱥᱚᱴ ᱩᱱᱟᱹᱜ ᱯᱟᱣᱟᱨᱯᱷᱩᱞ ᱛᱟᱦᱮᱸ ᱞᱮᱱ ᱛᱟᱦᱮᱸᱫ, ᱡᱟᱦᱟᱸ ᱫᱚ ᱥᱮᱱᱮᱜᱟᱞ ᱜᱳᱞᱠᱤᱯᱟᱨ ᱵᱟᱨᱱᱟᱱ ᱢᱮᱱᱰᱤ ᱢᱤᱫ ᱦᱚᱲ ᱟᱹᱰᱤ ᱱᱟᱯᱟᱭ ᱜᱳᱞᱠᱤᱯᱟᱨ, ᱩᱱᱠᱤᱱ ᱦᱚᱸ ᱵᱟᱹᱠᱤᱱ ᱥᱮᱵᱷ ᱫᱟᱲᱮᱭᱟᱫᱟ᱾ ᱚᱱᱠᱟᱛᱮ ᱯᱷᱟᱥᱴ ᱦᱟᱯᱷ ᱨᱮᱜᱮ ᱤᱝᱞᱚᱱᱰ ᱫᱚ 2-0 ᱜᱳᱞ ᱛᱮ ᱢᱟᱲᱟᱝ ᱛᱮ ᱛᱟᱦᱮᱸᱭᱮᱱᱟᱭ᱾ ᱥᱮᱠᱮᱱᱰ ᱦᱟᱯᱷ ᱨᱮ ᱚᱱᱠᱟᱜᱮ ᱟᱹᱰᱤ ᱪᱚᱨᱚᱠ ᱠᱟᱣᱩᱱᱴᱟᱨ ᱟᱴᱟᱠᱤᱝ ᱯᱷᱩᱴᱵᱚᱞ ᱦᱩᱭᱩᱜ ᱵᱷᱤᱛᱨᱤ ᱨᱮ ᱚᱱᱠᱟᱜᱮ ᱵᱩᱠᱟᱭᱳ ᱥᱟᱠᱟ, ᱡᱟᱦᱟᱸᱭ ᱫᱚ ᱴᱤᱱᱮᱡᱟᱨ ᱯᱷᱩᱴᱵᱚᱞᱟᱨ, ᱡᱚᱛᱚ ᱵᱚ ᱵᱟᱲᱟᱭᱟ, ᱩᱱᱠᱤᱱ ᱟᱨᱥᱮᱱᱟᱞ ᱯᱟᱥᱴᱟ ᱥᱮᱱ ᱠᱷᱚᱱ ᱮᱱᱮᱡᱟ ᱠᱞᱟᱵᱽ ᱯᱷᱩᱴᱵᱚᱞ᱾ ᱩᱱᱠᱤᱱ 57 ᱢᱤᱱᱤᱴ ᱨᱮ ᱢᱤᱫᱴᱟᱝ ᱱᱟᱥᱮ ᱥᱞᱟᱭᱤᱰ ᱯᱷᱞᱤᱠ ᱛᱟᱦᱮᱸ ᱞᱮᱱ ᱛᱟᱦᱮᱸᱫ, ᱚᱱᱟ ᱫᱚ ᱡᱚᱡᱚᱢ ᱡᱟᱸᱜᱟ ᱛᱮ ᱢᱤᱫᱴᱟᱝ ᱠᱤᱱ ᱯᱷᱞᱤᱠ ᱞᱮᱫ ᱛᱟᱦᱮᱸᱫ, ᱤᱱᱥᱟᱭᱤᱰ ᱫᱟ ᱵᱚᱠᱥ ᱛᱟᱦᱮᱸ ᱠᱟᱛᱮ ᱦᱮᱡ ᱠᱟᱛᱮ, ᱟᱨ ᱚᱱᱟ ᱜᱳᱞ ᱛᱮᱜᱮ ᱤᱝᱞᱚᱱᱰ ᱫᱚ 3-0 ᱜᱳᱞ ᱛᱮ ᱢᱟᱲᱟᱝ ᱮᱱᱟᱭ᱾ ᱚᱱᱟ ᱜᱳᱞ ᱜᱮ ᱛᱟᱦᱮᱸᱭᱮᱱᱟ ᱢᱩᱪᱟᱹᱫ ᱫᱷᱟᱹᱵᱤᱡ ᱛᱮ᱾ ᱢᱩᱪᱟᱹᱫ ᱫᱷᱟᱹᱵᱤᱡ ᱥᱮᱱᱮᱜᱟᱞ ᱴᱤᱢ ᱵᱟᱝ ᱠᱚ ᱜᱳᱞ ᱫᱟᱲᱮᱭᱟᱫᱼᱟ, ᱡᱟᱦᱟᱸ ᱠᱷᱟᱹᱛᱤᱨ ᱛᱮ ᱤᱝᱞᱚᱱᱰ 3-0 ᱜᱳᱞ ᱛᱮ ᱫᱟᱲᱮ ᱠᱟᱛᱮ ᱠᱣᱟᱴᱟᱨ ᱯᱷᱟᱭᱱᱟᱞ ᱛᱮᱠᱤᱱ ᱨᱟᱠᱟᱵ ᱮᱱᱟ᱾ ᱠᱣᱟᱴᱟᱨ ᱯᱷᱟᱭᱱᱟᱞ ᱨᱮ ᱤᱝᱞᱚᱱᱰ ᱴᱤᱢ ᱫᱚ ᱣᱟᱨᱞᱰ ᱪᱟᱢᱯᱤᱭᱟᱱ ᱯᱷᱨᱟᱱᱥ ᱥᱟᱞᱟᱜ ᱠᱤᱱ ᱧᱟᱯᱟᱢᱟ 11 ᱰᱤᱥᱮᱢᱵᱚᱨ ᱥᱟᱱᱰᱮ, ᱡᱟᱦᱟᱸ 12:30, ᱚᱱᱟ ᱦᱤᱞᱳᱜ ᱩᱱᱠᱤᱱᱟᱜ ᱢᱮᱪ ᱦᱮᱱᱟᱜᱼᱟ᱾ ᱯᱩᱭᱞᱩ ᱨᱤᱧ ᱞᱟᱹᱭ ᱟᱯᱮ ᱠᱟᱱᱟ, ᱞᱤᱭᱳᱱᱮᱞ ᱢᱮᱥᱤ ᱛᱟᱹᱠᱤᱱᱟᱜ ᱴᱤᱢ ᱟᱨᱡᱮᱱᱴᱤᱱᱟ ᱦᱚᱸ ᱠᱣᱟᱴᱟᱨ ᱯᱷᱟᱭᱱᱟᱞ ᱛᱮᱠᱤᱱ ᱨᱟᱠᱟᱵ ᱟᱠᱟᱱᱟ᱾ ᱩᱱᱠᱤᱱ ᱫᱚ ᱮᱱᱮᱡ ᱧᱟᱯᱟᱢ ᱟᱹᱠᱤᱱ ᱱᱮᱫᱟᱨᱞᱮᱱᱰ ᱥᱟᱞᱟᱜ᱾ ᱩᱱᱠᱤᱱᱟᱜ ᱢᱮᱪ ISL ᱨᱮᱱᱟᱜ ᱢᱤᱫᱴᱟᱝ ᱢᱮᱪ ᱦᱚᱞᱟ ᱛᱟᱦᱮᱸ ᱞᱮᱱ ᱛᱟᱦᱮᱸᱫ, ᱡᱟᱦᱟᱸ ᱨᱮᱫᱚ ᱡᱟᱢᱥᱮᱫᱽᱯᱩᱨ FC Kerala ᱵᱞᱟᱥᱴᱟᱨ ᱥᱟᱶ ᱠᱤᱱ ᱧᱟᱯᱟᱢ ᱞᱮᱱ ᱛᱟᱦᱮᱸᱫ᱾ ᱚᱱᱟ ᱫᱚ ᱡᱟᱢᱥᱮᱫᱽᱯᱩᱨ FC ᱨᱮᱱᱟᱝ ᱦᱳᱢ ᱢᱮᱪ ᱛᱟᱦᱮᱸ ᱞᱮᱱ ᱛᱟᱦᱮᱸᱫ, ᱡᱟᱦᱟᱸ ᱫᱚ JRD sports complex Jamshedpur Tatanagar ᱨᱮ ᱦᱩᱭ ᱞᱮᱱ ᱛᱟᱦᱮᱸᱫ᱾ ᱚᱱᱟ ᱢᱮᱪ ᱨᱮ ᱠᱮᱨᱟᱞᱟ ᱵᱞᱟᱥᱴᱟᱨᱥ ᱡᱟᱢᱥᱮᱫᱽᱯᱩᱨ FC ᱠᱮ 1-0 ᱜᱳᱞ ᱛᱮ ᱦᱟᱨᱟᱣ ᱠᱮᱫᱮᱭᱟᱭ᱾ ᱠᱮᱨᱟᱞᱟ ᱵᱞᱟᱥᱴᱟᱨᱥ ᱯᱟᱥᱴᱟ ᱥᱮᱱ ᱠᱷᱚᱱ ᱫᱤᱢᱤᱛᱨᱤ ᱫᱟᱭᱟᱢᱟᱱᱛᱚᱠᱳᱥ, ᱵᱮᱥ ᱴᱷᱤᱠ ᱵᱟᱹᱞᱤᱧ ᱞᱟᱹᱭ ᱫᱟᱲᱮᱭᱟᱜ ᱠᱟᱱᱟ ᱧᱩᱛᱩᱢ, ᱫᱤᱢᱤᱛᱨᱤᱥ ᱫᱟᱭᱟᱢᱟᱱᱛᱚᱠᱳᱥ, ᱡᱟᱦᱟᱸᱭ ᱫᱚ ᱜᱨᱤᱥ ᱨᱮᱱ ᱯᱞᱮᱭᱟᱨ ᱠᱟᱱᱟ ᱠᱤᱱ, ᱩᱱᱠᱤᱱ ᱟᱰᱨᱤᱭᱟᱱ ᱞᱩᱱᱟ ᱛᱟᱹᱠᱤᱱᱟᱜ ᱢᱤᱫᱴᱟᱝ ᱯᱷᱨᱤ ᱠᱤᱠ ᱦᱩᱭ ᱞᱮᱱ ᱛᱟᱦᱮᱸᱫ, ᱡᱟᱦᱟᱸ ᱫᱚ ᱤᱱᱥᱟᱭᱤᱰ ᱵᱚᱠᱥ ᱨᱮ ᱧᱩᱨ ᱠᱟᱛᱮ ᱟᱹᱰᱤ ᱪᱚᱨᱚᱠ ᱠᱤᱱ ᱴᱮᱯᱤᱝ ᱞᱮᱫ ᱛᱟᱦᱮᱸᱫ, ᱟᱨ ᱴᱮᱯᱤᱝ ᱠᱟᱛᱮ ᱚᱱᱟ ᱫᱚ ᱜᱳᱞ ᱯᱳᱥᱴ ᱵᱷᱤᱛᱨᱤ ᱛᱮ ᱵᱚᱞᱚ ᱞᱮᱱ ᱛᱟᱦᱮᱸᱫ, ᱡᱟᱦᱟᱸ ᱚᱱᱟ ᱜᱳᱞ ᱜᱮ ᱢᱩᱪᱟᱹᱫ ᱫᱷᱟᱹᱵᱤᱡ ᱛᱟᱦᱮᱸᱭᱮᱱᱟ᱾ ᱟᱨ ᱠᱮᱨᱟᱞᱟ ᱵᱞᱟᱥᱴᱟᱨᱥ ᱡᱟᱢᱥᱮᱫᱽᱯᱩᱨ FC ᱠᱮ 1-0 ᱜᱳᱞ ᱛᱮ ᱦᱟᱨᱟᱣ ᱠᱮᱫᱮᱭᱟ᱾ ᱦᱚᱞᱟ ᱟᱭ ᱞᱤᱜᱽ ᱨᱮᱱᱟᱝ ᱟᱨ ᱢᱤᱫ ᱢᱮᱪ ᱛᱟᱨᱟᱥᱤᱧ ᱵᱮᱲᱟ ᱛᱟᱦᱮᱸ ᱞᱮᱱ ᱛᱟᱦᱮᱸᱫ, ᱡᱟᱦᱟᱸ ᱨᱮᱫᱚ ᱠᱤᱱ ᱧᱟᱯᱟᱢ ᱞᱮᱱ ᱛᱟᱦᱮᱸᱫ ᱢᱩᱢᱵᱟᱭ ᱨᱤᱱᱤᱡ ᱠᱮᱝᱠᱨᱮ FC, ᱩᱱᱤ ᱫᱚᱭ ᱧᱟᱯᱟᱢ ᱞᱮᱱᱟ ᱪᱟᱞᱟᱣᱮᱱ ᱵᱚᱪᱷᱚᱨ ᱨᱤᱱ ᱪᱟᱢᱯᱤᱭᱟᱱ ᱜᱳᱠᱩᱞᱟᱢ ᱠᱮᱨᱟᱞᱟ ᱥᱟᱶ᱾ ᱚᱱᱟ ᱢᱮᱪ ᱫᱚ 1-1 ᱜᱳᱞ ᱛᱮ ᱰᱨᱚ ᱮᱱᱟ᱾ ᱯᱩᱭᱞᱩ ᱨᱮᱫᱚ ᱠᱮᱝᱠᱨᱮ FC ᱯᱟᱥᱴᱟ ᱥᱮᱱ ᱠᱷᱚᱱ ᱨᱟᱞᱴᱮ ᱛᱤᱠᱤᱱ 3 ᱢᱤᱱᱤᱴ ᱨᱮ ᱢᱤᱫᱴᱟᱝ ᱠᱤᱱ ᱜᱳᱞ ᱞᱮᱫ ᱛᱟᱦᱮᱸᱱ᱾ ᱚᱱᱟ ᱜᱳᱞ ᱫᱚ ᱥᱮᱠᱮᱱᱰ ᱦᱟᱯ ᱨᱮ ᱜᱳᱠᱩᱞᱟᱢ ᱠᱮᱨᱟᱞᱟ ᱯᱟᱥᱴᱟ ᱥᱮᱱ ᱠᱷᱚᱱ ᱥᱤᱡᱤᱱ ᱛᱟᱹᱠᱤᱱ ᱧᱩᱛᱩᱢ, ᱩᱱᱠᱤᱱ ᱠᱤᱱ ᱜᱳᱞ ᱦᱟᱞᱟ ᱞᱮᱫ ᱛᱟᱦᱮᱸᱱ᱾ ᱚᱱᱟ ᱢᱮᱪ 1-1 ᱜᱳᱞ ᱛᱮ ᱰᱨᱚ ᱛᱟᱦᱮᱸᱭᱮᱱᱟ᱾ ᱚᱱᱠᱟᱜᱮ ᱳᱰᱤᱥᱟ ᱣᱤᱢᱮᱱᱥ ᱞᱤᱜᱽ, ᱡᱟᱦᱟᱸ ᱫᱚᱵᱚ ᱵᱟᱲᱟᱭᱟ OWL, ᱚᱱᱟ ᱫᱚ ᱳᱰᱤᱥᱟ ᱯᱷᱩᱴᱵᱚᱞ ᱮᱥᱳᱥᱤᱭᱮᱥᱚᱱ R Department of Youth and Sports Services ᱯᱟᱥᱴᱟ ᱥᱮᱱ ᱠᱷᱚᱱ ᱦᱩᱭᱩᱜ ᱠᱟᱱᱟ᱾ ᱚᱱᱟ ᱨᱮᱫᱚ ᱦᱚᱞᱟ ᱯᱮᱭᱟ ᱢᱮᱪ ᱛᱟᱦᱮᱸ ᱞᱮᱱ ᱛᱟᱦᱮᱸᱫ᱾ ᱯᱩᱭᱞᱩ ᱢᱮᱪ ᱨᱮᱫᱚ ᱳᱰᱤᱥᱟ FC, ᱡᱟᱦᱟᱸᱭ ᱫᱚ ᱳᱰᱤᱥᱟ FC ᱨᱮᱱᱟᱜ ᱢᱤᱫᱴᱟᱝ ᱣᱩᱢᱮᱱᱥ ᱴᱤᱢ, ᱩᱱᱤ ᱠᱤᱱ ᱧᱟᱯᱟᱢ ᱞᱮᱱ ᱛᱟᱦᱮᱸᱫ OGP ᱥᱟᱞᱟᱜ, ᱳᱰᱤᱥᱟ ᱜᱚᱵᱷᱢᱮᱱᱴ ᱯᱨᱮᱥ, OGP, Odisha FC ᱵᱚᱱᱟᱢ OGP᱾ ᱚᱱᱟ ᱫᱚ ᱢᱮᱪ ᱫᱚ ᱦᱩᱭ ᱞᱮᱱ ᱛᱟᱦᱮᱸᱫ 7 ᱵᱟᱴᱟᱞᱤᱭᱚᱱ ᱜᱨᱟᱣᱩᱱᱰ ᱵᱷᱩᱵᱽᱱᱮᱥᱚᱨ ᱨᱮ, ᱡᱟᱦᱟᱸ ᱨᱮᱫᱚ ᱳᱰᱤᱥᱟ FC 5-0 ᱜᱳᱞ ᱛᱮ ᱫᱟᱲᱮ ᱞᱮᱱ ᱛᱟᱦᱮᱸᱫ᱾ ᱳᱰᱤᱥᱟ FC ᱯᱟᱥᱴᱟ ᱥᱮᱱ ᱠᱷᱚᱱ ᱡᱟᱦᱟᱸᱭ ᱜᱳᱞ ᱠᱚ ᱥᱠᱳᱨ ᱞᱮᱫ ᱛᱟᱦᱮᱸᱫ, ᱩᱱᱠᱩ ᱠᱚᱫᱚ ᱠᱚ ᱦᱩᱭᱩᱜ ᱠᱟᱱᱟ ᱯᱭᱟᱨᱤ ᱠᱷᱟᱠᱟ 28 ᱢᱤᱱᱤᱴ ᱨᱮ, 37 ᱢᱤᱱᱤᱴ ᱨᱮ ᱠᱟᱨᱛᱤᱠᱟ ᱟᱝᱜᱟᱢᱩᱛᱷᱩ, ᱡᱟᱦᱟᱸᱭ ᱫᱚ ᱛᱟᱢᱤᱞᱱᱟᱰᱩ ᱨᱤᱱᱤᱡ ᱯᱞᱮᱭᱟᱨ, ᱩᱱᱤ ᱳᱰᱤᱥᱟ FC ᱯᱟᱥᱴᱟ ᱥᱮᱱ ᱠᱷᱚᱱ ᱠᱤᱱ ᱮᱱᱮᱡ ᱠᱟᱱᱟ᱾ ᱥᱮᱠᱮᱱᱰ ᱦᱟᱯ ᱨᱮ 50 ᱢᱤᱱᱤᱴ ᱨᱮ ᱫᱤᱯᱟ ᱱᱟᱭᱮᱠ, ᱡᱟᱦᱟᱸᱭ ᱫᱚ ᱢᱟᱲᱟᱝ ᱥᱯᱳᱨᱴᱥ ᱦᱳᱥᱴᱮᱞ ᱠᱷᱚᱱ ᱠᱤᱱ ᱮᱱᱮᱡ ᱠᱟᱱ ᱛᱟᱦᱮᱸᱫ, ᱩᱱᱠᱤᱱ ᱠᱤᱱ ᱜᱳᱞ ᱠᱮᱜᱼᱟ 50 ᱢᱤᱱᱤᱴ ᱨᱮ᱾ 68 ᱢᱤᱱᱤᱴ ᱨᱮ ᱥᱟᱞᱳᱱᱤ, ᱩᱱᱠᱤᱱ ᱠᱤᱱ ᱜᱳᱞ ᱠᱮᱜᱼᱟ᱾ ᱟᱨ ᱢᱩᱪᱟᱹᱫ ᱨᱮ 75th minute ᱨᱮ ᱥᱚᱛᱭᱚᱵᱚᱛᱤ ᱠᱷᱟᱲᱤᱭᱟ, ᱩᱱᱠᱤᱱ ᱠᱤᱱ ᱜᱳᱞ ᱠᱮᱜᱼᱟ, ᱡᱟᱦᱟᱸ ᱯᱷᱚᱞ ᱨᱮ ᱳᱰᱤᱥᱟ FC 5-0 ᱜᱳᱞ ᱛᱮ ᱳᱰᱤᱥᱟ ᱜᱚᱵᱷᱢᱮᱱᱴ ᱯᱨᱮᱥ ᱠᱮ ᱦᱟᱨᱟᱣ ᱠᱮᱫᱮᱭᱟ᱾ ᱫᱚᱥᱟᱨ ᱢᱮᱪ ᱛᱟᱨᱟᱥᱤᱧ ᱵᱮᱲᱟ ᱠᱚᱞᱤᱝᱜᱚ ᱥᱴᱮᱰᱤᱭᱟᱢ ᱵᱷᱩᱵᱽᱱᱮᱥᱚᱨ ᱨᱮ ᱦᱩᱭ ᱠᱟᱱᱟ᱾ ᱚᱱᱟ ᱨᱮᱫᱚ ᱥᱯᱳᱨᱴᱥ ᱳᱰᱤᱥᱟ ᱵᱷᱟᱨᱥᱮᱥ ᱨᱟᱭᱡᱤᱝ ᱥᱴᱩᱰᱮᱱᱴ ᱠᱤᱱ ᱧᱟᱯᱟᱢ ᱞᱮᱱ ᱛᱟᱦᱮᱸᱫ, ᱡᱟᱦᱟᱸ ᱨᱮ ᱥᱯᱳᱨᱴᱥ ᱳᱰᱤᱥᱟ 3-1 ᱜᱳᱞ ᱛᱮ ᱨᱟᱭᱡᱤᱝ ᱥᱴᱩᱰᱮᱱᱴ ᱠᱮ ᱦᱟᱨᱟᱣ ᱠᱮᱫᱮᱭᱟ᱾ ᱥᱯᱳᱨᱴᱥ ᱳᱰᱤᱥᱟ ᱯᱟᱥᱴᱟ ᱥᱮᱱ ᱠᱷᱚᱱ ᱢᱚᱱᱤᱥᱟ ᱱᱟᱭᱮᱠ 22 ᱢᱤᱱᱤᱴ ᱨᱮᱠᱤᱱ ᱜᱳᱞ ᱞᱮᱫᱼᱟ᱾ ᱤᱱᱟᱹ ᱛᱟᱭᱱᱚᱢ 37 ᱢᱤᱱᱤᱴ ᱨᱮ ᱯᱨᱚᱛᱤᱢᱟ ᱱᱟᱭᱮᱠ᱾ ᱥᱮᱠᱮᱱᱰ ᱦᱟᱯ ᱨᱮ ᱯᱨᱚᱬᱚᱛᱤ ᱯᱨᱚᱛᱤ ᱥᱮᱠᱮᱱᱰ ᱦᱟᱯ ᱨᱮ 68 ᱢᱤᱱᱤᱴ ᱨᱮ ᱥᱯᱳᱨᱴᱥ ᱳᱰᱤᱥᱟ ᱯᱟᱥᱴᱟ ᱥᱮᱱ ᱠᱷᱚᱱ ᱜᱳᱞ ᱞᱮᱫ ᱛᱟᱦᱮᱸᱫ᱾ ᱟᱨ ᱢᱩᱪᱟᱹᱫ ᱨᱮ ᱨᱟᱭᱡᱤᱝ ᱥᱴᱩᱰᱮᱱᱴ ᱯᱟᱥᱴᱟ ᱥᱮᱱ ᱠᱷᱚᱱ 72 ᱢᱤᱱᱤᱴ ᱨᱮ ᱜᱟᱭᱚᱛᱨᱤ ᱵᱮᱦᱨᱟ ᱢᱤᱫᱴᱟᱝ ᱜᱳᱞ ᱠᱤᱱ ᱦᱟᱞᱟ ᱨᱩᱣᱟᱹᱲ ᱞᱮᱫᱼᱟ᱾ ᱚᱱᱠᱟᱛᱮ ᱚᱱᱟ ᱢᱮᱪ ᱫᱚ ᱥᱯᱳᱨᱴᱥ ᱳᱰᱤᱥᱟ 3-1 ᱜᱳᱞ ᱛᱮ ᱨᱟᱭᱡᱤᱝ ᱥᱴᱩᱰᱮᱱᱴ ᱠᱮ ᱦᱟᱨᱟᱣ ᱠᱮᱫᱮᱭᱟ᱾ ᱢᱩᱪᱟᱹᱫ ᱨᱮ ᱡᱟᱦᱟᱸ ᱢᱮᱪ ᱛᱟᱦᱮᱸ ᱞᱮᱱ ᱛᱟᱦᱮᱸᱫ, ᱚᱱᱟ ᱫᱚ ᱠᱮᱯᱤᱴᱟᱞ ᱦᱟᱭ ᱥᱠᱩᱞ ᱜᱨᱟᱣᱩᱱᱰ ᱨᱮ ᱦᱩᱭ ᱞᱮᱱ ᱛᱟᱦᱮᱸᱫ᱾ ᱚᱱᱟ ᱨᱮᱫᱚ ᱠᱤᱱ ᱧᱟᱯᱟᱢ ᱞᱮᱱ ᱛᱟᱦᱮᱸᱫ ᱤᱥᱴ ᱠᱳᱥᱴ ᱨᱮᱞᱣᱮ ᱵᱷᱩᱵᱽᱱᱮᱥᱚᱨ ᱩᱱᱤ ᱥᱟᱶ ᱦᱮᱯᱮᱨᱤᱭᱟᱹ, ᱡᱟᱦᱟᱸᱭ ᱠᱤᱱ ᱛᱟᱦᱮᱸ ᱞᱮᱱ ᱛᱟᱦᱮᱸᱫ ᱳᱰᱤᱥᱟ ᱯᱩᱞᱤᱥ᱾ ᱚᱱᱟ ᱢᱮᱪ ᱨᱮᱫᱚ ᱤᱥᱴ ᱠᱳᱥᱴ ᱨᱮᱞᱣᱮ 2-1 ᱜᱳᱞ ᱛᱮ ᱳᱰᱤᱥᱟ ᱯᱩᱞᱤᱥ ᱠᱮ ᱦᱟᱨᱟᱣ ᱠᱮᱫᱮᱭᱟ᱾ ᱠᱷᱮᱞ ᱨᱮᱱᱟᱝ ᱯᱩᱭᱞᱩ ᱦᱟᱯ ᱨᱮ 15 ᱢᱤᱱᱤᱴ ᱨᱮᱜᱮ ᱣᱟᱭ ᱠᱚᱢᱚᱞᱟ ᱫᱮᱵᱤ, ᱡᱟᱦᱟᱸᱭ ᱫᱚ ᱢᱚᱱᱤᱯᱩᱨᱤ ᱯᱞᱮᱭᱟᱨ ᱠᱟᱱᱟ ᱠᱤᱱ, ᱩᱱᱠᱤᱱ ᱤᱥᱴ ᱠᱳᱥᱴ ᱨᱮᱞᱣᱮ ᱯᱟᱥᱴᱟ ᱥᱮᱱ ᱠᱷᱚᱱ ᱠᱤᱱ ᱮᱱᱮᱡ ᱠᱟᱱᱟ᱾ ᱣᱟᱭ ᱠᱚᱢᱚᱞᱟ ᱫᱮᱵᱤ ᱩᱱᱠᱤᱱ ᱯᱨᱚᱛᱷᱚᱢ ᱠᱤᱱ ᱜᱳᱞ ᱞᱮᱫ ᱛᱟᱦᱮᱸᱫ᱾ ᱫᱚᱥᱟᱨ ᱛᱮ ᱳᱰᱤᱥᱟ ᱯᱩᱞᱤᱥ ᱯᱟᱥᱴᱟ ᱥᱮᱱ ᱠᱷᱚᱱ ᱰᱤᱯᱷᱮᱱᱰᱟᱨ ᱡᱟᱦᱟᱸᱭ ᱠᱤᱱ ᱮᱱᱮᱡᱟ ᱯᱟᱨᱵᱚᱛᱤ ᱠᱩᱡᱩᱨ, ᱡᱟᱦᱟᱸᱭ ᱫᱚ ᱨᱟᱩᱨᱠᱮᱞᱟ ᱨᱮᱱ ᱠᱟᱱᱟ ᱠᱤᱱ, ᱩᱱᱠᱤᱱ ᱳᱰᱤᱥᱟ ᱯᱩᱞᱤᱥ ᱯᱟᱥᱴᱟ ᱥᱮᱱ ᱠᱷᱚᱱ ᱠᱤᱱ ᱮᱱᱮᱡ ᱠᱟᱱᱟ᱾ ᱩᱱᱠᱤᱱ ᱢᱮᱪ ᱨᱮᱱᱟᱝ 28 ᱢᱤᱱᱤᱴ ᱨᱮ ᱚᱱᱟ ᱜᱳᱞ ᱠᱤᱱ ᱦᱟᱞᱟ ᱞᱮᱫ ᱛᱟᱦᱮᱸᱫ᱾ ᱚᱱᱟ ᱜᱳᱞ ᱦᱟᱞᱟ ᱛᱟᱭᱱᱚᱢ ᱛᱟᱭᱱᱚᱢ ᱛᱮ ᱠᱷᱟᱱ ᱜᱮ ᱴᱷᱤᱠ 2 ᱢᱤᱱᱤᱴ ᱛᱟᱭᱱᱚᱢ ᱣᱟᱭ ᱠᱚᱢᱚᱞᱟ ᱫᱮᱵᱤ ᱟᱨ ᱢᱤᱫᱴᱟᱝ ᱠᱤᱱ ᱜᱳᱞ ᱨᱩᱣᱟᱹᱲ ᱠᱮᱜᱼᱟ᱾ ᱟᱨ ᱚᱱᱟ ᱜᱳᱞ ᱜᱮ ᱢᱩᱪᱟᱹᱫ ᱦᱟᱹᱵᱤᱡ ᱛᱟᱦᱮᱸᱭᱮᱱᱟ, ᱡᱟᱦᱟᱸ ᱤᱥᱴ ᱠᱳᱥᱴ ᱨᱮᱞᱣᱮ 2-1 ᱜᱳᱞ ᱛᱮ ᱳᱰᱤᱥᱟ ᱯᱩᱞᱤᱥ ᱠᱮ ᱦᱟᱨᱟᱣ ᱠᱮᱫᱮᱭᱟ᱾ ᱢᱟ ᱛᱚᱵᱮ ᱛᱮᱦᱮᱧ ᱞᱟᱹᱜᱤᱫ ᱟᱯ ᱴᱩ ᱰᱮᱴ ᱫᱚ ᱱᱤᱝᱠᱟᱹ ᱜᱮ᱾ ᱟᱨᱦᱚᱸ ᱟᱯ ᱴᱩ ᱰᱮᱴ ᱜᱟᱯᱟ ᱡᱚᱛᱚ ᱦᱚᱲᱤᱧ ᱞᱟᱹᱭ ᱟᱯᱮᱭᱟ᱾ ᱥᱟᱱᱟᱢ ᱠᱚᱜᱮ ᱡᱚᱦᱟᱨ᱾